ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱫᱟᱲᱮ ᱜᱮ ᱫᱷᱚᱱ ᱠᱟᱹᱦᱱᱤ ᱞᱟᱹᱭᱛᱮ ᱯᱟᱥᱱᱟᱣ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱫᱟᱲᱮ ᱜᱮ ᱫᱷᱚᱱ ᱠᱟᱹᱦᱱᱤ ᱞᱟᱹᱭᱛᱮ ᱯᱟᱥᱱᱟᱣ ᱛᱮ ᱜᱟᱞᱚᱪ ᱢᱮ᱾ ᱛᱮᱞᱟ, ᱫᱟᱲᱮ ᱜᱮ ᱫᱷᱚᱱ ᱯᱚᱛᱚᱵ ᱨᱚᱜᱷᱩᱱᱟᱛᱷ ᱢᱩᱨᱢᱩᱣᱟᱜ ᱛᱮᱥᱟᱨ ᱠᱷᱮᱞᱚᱸᱰ ᱯᱚᱛᱚᱵ ᱠᱟᱱᱟ᱾ 1966 ᱥᱟᱞ ᱨᱮ ᱚᱞᱪᱤᱠᱤ ᱛᱮ ᱱᱚᱣᱟ ᱫᱚ ᱪᱷᱟᱯᱟ ᱥᱚᱫᱚᱨ ᱟᱠᱟᱱᱟ ᱟᱨ 1984 ᱥᱟᱞᱮ ᱠᱷᱚᱱ ᱨᱟᱸᱪᱤ ᱡᱮᱜᱮᱛ ᱵᱤᱨᱫᱟᱹᱜᱟᱲ ᱨᱮ ᱯᱟᱲᱦᱟᱣᱚᱜ ᱠᱟᱱᱟ᱾ ᱱᱚᱣᱟ ᱠᱷᱮᱞᱚᱸᱰ ᱨᱮ ᱫᱷᱚᱱ ᱨᱮᱭᱟᱜ ᱩᱨᱩᱢ ᱮᱢ ᱟᱠᱟᱱᱟ᱾ ᱥᱟᱹᱨᱤᱱ ᱫᱷᱚᱱ ᱫᱚ ᱴᱟᱠᱟ ᱯᱩᱭᱥᱟᱹ ᱪᱤ ᱚᱛ ᱵᱟᱲᱜᱮ ᱫᱚ ᱵᱟᱝ ᱠᱟᱱᱟ᱾ ᱵᱤᱪᱠᱚᱢ ᱫᱷᱚᱱ ᱫᱚ ᱥᱚᱛ ᱪᱩᱨᱤᱛ ᱟᱨ ᱥᱚᱛ ᱥᱮᱪᱮᱫ ᱠᱟᱱᱟ᱾ ᱚᱱᱟᱜᱮ ᱫᱤᱱᱩ ᱪᱩᱨᱤᱛ ᱦᱚᱛᱮᱡ ᱛᱮ ᱩᱫᱩᱜ ᱟᱠᱟᱱᱟ᱾ ᱫᱤᱱᱩ ᱫᱚ ᱨᱮᱸᱜᱮᱡ ᱚᱲᱟᱜ ᱨᱤᱱ ᱦᱚᱯᱚᱱ ᱠᱟᱱᱟᱭ, ᱢᱮᱱᱠᱷᱟᱱ ᱜᱚᱡ ᱯᱟᱨᱠᱚᱢ ᱠᱷᱚᱱ ᱟᱡ ᱵᱟᱵᱟ ᱡᱟᱦᱟᱸᱭ ᱞᱟᱹᱭ ᱪᱮᱫ ᱟᱫᱮ ᱛᱟᱦᱮᱸᱫ, ᱚᱱᱟᱜᱮ ᱟᱡᱟᱜ ᱫᱷᱚᱱ ᱫᱚ ᱛᱟᱦᱮᱸ ᱠᱟᱱᱟ᱾ ᱵᱟᱝᱠᱷᱟᱱ ᱢᱟ ᱮᱠᱷᱮᱱ ᱛᱤ ᱩᱛᱟᱹᱨᱤᱡ᱾ ᱟᱡ ᱵᱟᱵᱟᱭ ᱜᱚᱡ ᱮᱱ ᱛᱟᱭᱚᱢ ᱟᱡ ᱟᱭᱳ ᱠᱟᱥᱢᱟᱨ ᱢᱟᱹᱡᱷᱤ ᱴᱷᱮᱫ ᱠᱟᱹᱢᱤ ᱨᱮᱭ ᱞᱟᱜᱟᱣ ᱟᱠᱟᱫᱮᱭᱟ᱾ ᱠᱟᱥᱢᱟᱨ ᱢᱟᱹᱡᱷᱤ ᱫᱚ ᱟᱹᱰᱤ ᱧᱩᱛᱩᱢᱟᱱ ᱢᱟᱹᱡᱷᱤ, ᱡᱚᱛᱚ ᱠᱚ ᱢᱟᱹᱱ ᱟᱭᱟ᱾ ᱫᱤᱱᱩ ᱟᱡ ᱵᱟᱵᱟ ᱴᱷᱮᱫ ᱠᱷᱚᱱ ᱪᱮᱫ ᱞᱮᱱ ᱠᱟᱴ ᱠᱟᱹᱢᱤᱭᱮ ᱠᱟᱹᱢᱤ ᱵᱟᱲᱟᱭᱟ᱾ ᱥᱮᱛᱟᱜ ᱨᱮ ᱦᱮᱡ ᱠᱟᱛᱮ ᱟᱹᱭᱩᱵ ᱛᱮᱫᱚᱭ ᱨᱩᱣᱟᱹᱲᱟ᱾ ᱠᱟᱴ ᱠᱟᱹᱢᱤ ᱵᱟᱭ ᱛᱟᱦᱮᱱ ᱠᱷᱟᱱ ᱮᱴᱟᱜ ᱠᱟᱹᱢᱤ ᱠᱚᱦᱚᱸᱭ ᱠᱟᱹᱢᱤᱭᱟ᱾ ᱜᱩᱨᱤᱡ ᱮ ᱚᱰᱚᱠᱟ, ᱦᱟᱥᱟ ᱢᱟᱜ ᱠᱟᱛᱮ ᱟᱲᱮ ᱦᱚᱸᱭ ᱵᱮᱱᱟᱣᱟ᱾ ᱡᱟᱦᱟᱱᱟᱜ ᱠᱟᱹᱢᱤ ᱠᱟᱛᱮ ᱜᱮ ᱟᱡ ᱫᱚ ᱟᱹᱥᱩᱞ ᱡᱚᱝ ᱦᱚᱲ᱾ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ᱾ ᱟᱡᱟᱜ ᱪᱮᱠᱟ ᱪᱚ ᱢᱚᱱ ᱚᱨ ᱟᱠᱟᱱ ᱫᱤᱱᱩ ᱥᱮᱫ᱾ ᱢᱚᱱ ᱢᱚᱱᱛᱮ ᱡᱤᱛᱟᱹ ᱢᱮᱱᱛᱮ ᱴᱷᱟᱶ ᱮ ᱮᱢ ᱟᱠᱟᱫᱮᱭᱟ᱾ ᱤᱠᱷᱟᱹᱱ ᱛᱤᱥ ᱦᱚᱸ ᱵᱟᱭ ᱞᱟᱹᱭ ᱫᱟᱲᱮ ᱟᱠᱟᱫᱼᱟ ᱟᱡᱟᱜ ᱢᱚᱱᱮ ᱨᱮᱭᱟᱝ ᱠᱟᱛᱷᱟ᱾ ᱢᱤᱫ ᱡᱮᱠᱷᱟ ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱫᱤᱱᱩ ᱵᱟᱲᱜᱮ ᱥᱮᱫ ᱨᱮ ᱴᱷᱟᱜ ᱴᱷᱚᱜ ᱵᱟᱲᱟᱭᱮᱫ ᱟᱭ᱾ ᱚᱱᱟ ᱜᱮ ᱛᱟᱠ ᱵᱷᱟᱹᱵᱤ ᱠᱟᱛᱮ ᱠᱟᱴᱵᱟᱠᱚᱥ ᱛᱟᱭ ᱡᱩᱛᱨᱟᱹᱣ ᱱᱟᱜᱚᱥ ᱛᱮ ᱫᱤᱱᱩ ᱴᱷᱮᱫ ᱮ ᱥᱮᱱ ᱟᱠᱟᱱᱟ᱾ ᱫᱤᱱᱩ ᱟᱹᱰᱤ ᱪᱟᱸᱰ ᱚᱱᱟᱭ ᱵᱮᱱᱟᱣ ᱟᱠᱟᱫ ᱟᱫᱮᱭᱟ ᱟᱨ ᱫᱩᱜᱤ ᱵᱟᱭ ᱞᱟᱹᱭ ᱫᱟᱲᱮ ᱠᱟᱫᱟ ᱟᱡᱟᱜ ᱠᱟᱛᱷᱟ᱾ ᱚᱱᱠᱟ ᱜᱮ ᱟᱨ ᱢᱤᱫ ᱫᱤᱱ ᱛᱟᱠ ᱧᱮᱞ ᱠᱟᱛᱮ ᱥᱮᱱ ᱧᱟᱢ ᱟᱠᱟᱫᱮᱭᱟ᱾ ᱩᱱ ᱡᱮᱠᱷᱟ ᱨᱮᱭᱟᱝ ᱱᱟᱜᱚᱥ ᱫᱚ ᱠᱷᱟᱱᱰᱟ ᱞᱟᱹᱲᱦᱟᱹᱭ ᱪᱮᱫᱚᱜᱚᱜ᱾ ᱫᱤᱱᱩ ᱨᱟᱹᱥᱠᱟᱹ ᱥᱟᱞᱟᱜ ᱠᱟᱭᱫᱟ ᱠᱚᱭ ᱞᱟᱹᱭ ᱩᱫᱩᱜ ᱟᱠᱟᱫᱮᱭᱟ᱾ ᱚᱸᱰᱮ ᱦᱚᱸ ᱢᱚᱱᱮ ᱨᱮᱭᱟᱝ ᱠᱟᱛᱷᱟ ᱫᱚ ᱢᱚᱱᱮ ᱨᱮᱜᱮ ᱛᱟᱦᱮᱸ ᱟᱠᱟᱱ ᱛᱟᱭᱟ᱾ ᱢᱤᱫ ᱫᱤᱱ ᱠᱟᱥᱢᱟᱨ ᱢᱟᱹᱡᱷᱤ ᱴᱷᱮᱱ ᱠᱷᱚᱵᱚᱨ ᱥᱮᱴᱮᱨ ᱟᱠᱟᱱᱟ ᱡᱮ ᱥᱟᱨᱚᱢ ᱯᱟᱨᱜᱟᱱᱟ ᱫᱩᱜᱤ ᱠᱤᱢᱤᱱ ᱨᱮᱭᱟᱝ ᱵᱮᱣᱨᱟ ᱟᱹᱜᱩ ᱠᱟᱛᱮ ᱮ ᱦᱤᱡᱩᱜ ᱠᱟᱱᱟ᱾ ᱚᱱᱟ ᱟᱸᱡᱚᱢ ᱛᱮ ᱠᱟᱥᱢᱟᱨ ᱢᱟᱹᱡᱷᱤ ᱟᱨ ᱟᱡ ᱵᱟᱹᱦᱩ ᱢᱤᱨᱟ ᱟᱹᱰᱤ ᱫᱚᱲ ᱠᱤᱱ ᱨᱟᱹᱥᱠᱟᱹ ᱟᱠᱟᱱᱟ᱾ ᱪᱮᱫᱟᱜ ᱵᱟᱝᱢᱟ ᱥᱟᱨᱚᱢ ᱯᱟᱨᱜᱟᱱᱟ ᱦᱟᱜ ᱫᱚ ᱫᱷᱚᱱ ᱫᱩᱨᱤᱵ ᱥᱟᱶ ᱦᱟᱹᱛᱤ ᱥᱟᱫᱚᱢ ᱟᱨ ᱮᱢᱟᱱᱟᱜ ᱢᱮᱱᱟᱜ ᱛᱮ ᱪᱮᱫ ᱨᱮᱜᱮ ᱚᱵᱷᱟᱵᱽ ᱵᱟᱝ᱾ ᱚᱱᱟᱛᱮ ᱦᱚᱯᱚᱱ ᱮᱨᱟᱛ ᱠᱤᱱ ᱞᱟᱹᱭ ᱟᱠᱟᱫᱮᱭᱟ, ᱟᱡᱽᱱᱟ ᱚᱸᱰᱮ ᱤᱫᱤ ᱞᱮᱠᱷᱟᱱ ᱪᱮᱫ ᱛᱮᱦᱚᱸ ᱵᱟᱭ ᱦᱟᱨᱠᱮᱛᱚᱜᱼᱟ᱾ ᱥᱩᱦᱤ ᱚᱠᱛᱚ ᱨᱮ ᱥᱟᱨᱚᱢ ᱯᱟᱨᱜᱟᱱᱟ ᱜᱚᱰᱮᱛ ᱟᱨ ᱟᱡ ᱨᱤᱱ ᱯᱮᱲᱟ ᱠᱚ ᱥᱟᱶ ᱮ ᱦᱮᱡ ᱟᱠᱟᱱᱟ᱾ ᱩᱱᱠᱩ ᱴᱷᱮᱱ ᱫᱩᱜᱤ ᱫᱚ ᱥᱟᱡᱽ ᱥᱟᱯᱲᱟᱣ ᱵᱟᱝ ᱠᱟᱛᱮ ᱵᱤᱱ ᱜᱚᱭᱱᱟ ᱥᱟᱡᱽ ᱛᱮ ᱞᱚᱴᱟ ᱫᱟᱜ ᱮ ᱚᱰᱚᱠ ᱟᱠᱟᱫ ᱠᱚᱣᱟ᱾ ᱮᱱᱠᱷᱟᱱ ᱠᱚ ᱵᱤᱸᱰᱩᱡ ᱟᱠᱟᱫᱮᱭᱟ ᱩᱱᱤ ᱫᱚ᱾ ᱟᱹᱰᱤ ᱜᱮ ᱚᱯᱚᱢᱟᱱᱮ ᱵᱩᱡᱷᱟᱹᱣ ᱟᱠᱟᱫᱟ ᱠᱟᱥᱢᱟᱨ ᱢᱟᱹᱡᱷᱤ᱾ ᱮᱨᱟ ᱦᱮᱨᱮᱞ ᱠᱤᱱ ᱱᱮᱭᱟᱣ ᱟᱠᱟᱱᱟ᱾ ᱩᱱᱨᱮ ᱫᱩᱜᱤ ᱟᱡ ᱵᱟᱵᱟᱭ ᱵᱩᱡᱷᱟᱹᱣ ᱟᱠᱟᱫᱮᱭᱟ, "ᱵᱟᱵᱟ, ᱫᱷᱚᱨᱟ ᱜᱮ ᱟᱠᱚ ᱴᱷᱮᱱ ᱜᱮ᱾ ᱮᱱᱛᱮ ᱩᱱᱠᱩ ᱢᱟ ᱤᱧ ᱞᱟᱹᱜᱤᱫ ᱠᱚ ᱦᱮᱡ ᱞᱮᱱᱟ᱾ ᱤᱧ ᱜᱮᱥᱮ ᱦᱩᱱᱟᱹᱝ ᱠᱚ ᱧᱮᱞᱤᱧᱟ, ᱥᱟᱡᱽ ᱥᱤᱸᱜᱟᱹᱨ ᱥᱟᱹᱲᱤ ᱥᱤᱸᱜᱤᱡ ᱧᱮᱞ ᱨᱮᱭᱟᱜ ᱫᱚ ᱛᱟᱠ ᱪᱮᱫ?" ᱤᱱᱟᱹ ᱠᱟᱛᱷᱟ ᱨᱮᱭᱟᱝ ᱥᱟᱹᱨᱤᱭᱟᱜ ᱠᱤᱱ ᱵᱟᱰᱟᱭ ᱫᱟᱲᱮ ᱟᱠᱟᱫᱟ ᱟᱨ ᱠᱤᱱ ᱨᱟᱹᱥᱠᱟᱹ ᱟᱠᱟᱱᱟ ᱚᱱᱠᱟᱱ ᱵᱤᱪᱟᱹᱨ ᱧᱮᱞ ᱠᱟᱛᱮ᱾ ᱥᱟᱨᱚᱢ ᱯᱟᱨᱜᱟᱱᱟ ᱫᱚᱥᱨᱟ ᱚᱱᱟ ᱥᱚᱛ ᱜᱩᱱᱮ ᱵᱩᱡᱷᱟᱹᱣ ᱧᱟᱢ ᱟᱠᱟᱫᱟ ᱟᱨ ᱵᱮᱣᱨᱟᱭ ᱵᱷᱮᱡᱟ ᱟᱠᱟᱫ ᱠᱩᱥᱤᱭᱟᱱᱟᱝ ᱨᱮᱭᱟᱝ᱾ ᱠᱟᱥᱢᱟᱨ ᱢᱟᱹᱡᱷᱤ ᱚᱱᱟ ᱵᱮᱣᱨᱟ ᱵᱟᱝ ᱦᱟᱛᱟᱣ ᱠᱟᱛᱮ ᱢᱟᱱᱟ ᱟᱠᱟᱫᱟ᱾ ᱮᱱᱠᱷᱟᱱ ᱥᱟᱨᱚᱢ ᱯᱟᱨᱜᱟᱱᱟ ᱟᱹᱰᱤ ᱜᱮᱭ ᱨᱟᱸᱜᱟᱣ ᱟᱠᱟᱱᱟ᱾ ᱫᱩᱜᱤ ᱡᱚᱵᱚᱨ ᱛᱮ ᱥᱤᱸᱫᱩᱨᱟᱭ ᱨᱮᱭᱟᱝ ᱠᱚ ᱩᱭᱦᱟᱹᱨ ᱟᱠᱟᱫᱟ᱾ ᱚᱱᱟ ᱠᱟᱛᱷᱟ ᱵᱟᱰᱟᱭᱮᱱ ᱠᱷᱟᱱ ᱫᱩᱜᱤ ᱫᱤᱱᱩᱭᱮ ᱢᱮᱱ ᱟᱠᱟᱫᱮᱭᱟ ᱟᱡ ᱤᱫᱤᱭᱮ ᱞᱟᱹᱜᱤᱫ᱾ ᱫᱤᱱᱩ ᱚᱱᱟᱭ ᱢᱟᱱᱟ ᱠᱮᱫ ᱠᱷᱟᱱ ᱫᱩᱜᱤ ᱡᱟᱞᱟᱯᱩᱨᱤ ᱨᱮ ᱪᱟᱰᱩ ᱜᱩᱡᱩᱜ ᱮ ᱴᱷᱟᱹᱣᱠᱟᱹ ᱟᱠᱟᱫᱟ᱾ ᱫᱤᱱᱩ ᱟᱡᱟᱜ ᱠᱟᱛᱷᱟ ᱵᱟᱝ ᱫᱚᱦᱚ ᱠᱟᱛᱮ ᱥᱮᱱᱚᱜ ᱠᱟᱱ ᱵᱮᱲᱟ ᱨᱮ ᱟᱡ ᱫᱚᱭ ᱵᱚᱞᱚ ᱟᱠᱟᱱᱟ ᱫᱟᱜ ᱵᱷᱤᱛᱤᱨ᱾ ᱟᱹᱣᱦᱟᱹ ᱠᱚ ᱠᱚᱭᱚᱜ ᱨᱩᱣᱟᱹᱲ ᱨᱮ ᱫᱤᱱᱩᱭᱮ ᱧᱮᱞ ᱟᱠᱟᱫᱮᱭᱟ ᱫᱩᱜᱤᱭᱮ ᱩᱱᱩᱢ ᱜᱚᱡᱚᱜ ᱠᱟᱱᱟ᱾ ᱫᱟᱹᱲ ᱨᱩᱣᱟᱹᱲ ᱠᱟᱛᱮ ᱩᱱᱤᱭᱮ ᱚᱣᱟᱨ ᱚᱰᱚᱠ ᱟᱠᱟᱫᱮᱭᱟ᱾ ᱫᱚᱦᱲᱟ ᱛᱮ ᱫᱩᱜᱤ ᱟᱡ ᱤᱫᱤᱭᱮ ᱨᱮᱭᱟᱝ ᱠᱟᱛᱷᱟᱭᱮ ᱫᱚᱦᱚ ᱟᱠᱟᱫᱟ᱾ ᱫᱤᱱᱩ ᱵᱟᱭ ᱢᱟᱱᱟ ᱫᱟᱲᱮ ᱟᱠᱟᱫᱟ᱾ ᱚᱱᱟ ᱜᱷᱚᱴᱚᱱ ᱫᱚ ᱢᱤᱫᱴᱟᱝ ᱜᱩᱯᱤ ᱠᱚᱲᱟ ᱥᱩᱨᱟᱹᱭᱮ ᱧᱮᱞ ᱟᱠᱟᱫ ᱠᱤᱱᱟ᱾ ᱦᱤᱛᱤ ᱵᱩᱰᱷᱤ ᱦᱚᱸᱭ ᱵᱟᱰᱟᱭ ᱟᱠᱟᱫᱟ᱾ ᱮᱱᱠᱷᱟᱱ ᱠᱟᱥᱢᱟᱨ ᱨᱮ ᱟᱨ ᱛᱟᱦᱮᱱ ᱫᱚ ᱟᱹᱠᱤᱱ ᱞᱟᱹᱜᱤᱫ ᱵᱟᱭ ᱵᱮᱥᱚᱜᱼᱟ ᱵᱷᱟᱹᱵᱤ ᱠᱟᱛᱮ ᱵᱟᱫᱚᱞ ᱥᱮᱫ ᱠᱤᱱ ᱥᱮᱱ ᱟᱠᱟᱱᱟ᱾ ᱚᱱᱟ ᱵᱟᱰᱟᱭᱮᱱ ᱠᱷᱟᱱ ᱠᱚᱲᱟ ᱠᱚ ᱟᱹᱠᱤᱱ ᱥᱮᱸᱫᱽᱨᱟ ᱠᱚ ᱚᱰᱚᱠ ᱟᱠᱟᱱᱟ᱾ ᱧᱤᱨ ᱠᱟᱱᱟ ᱠᱤᱱ ᱫᱤᱱᱩ ᱫᱩᱜᱤ᱾ ᱩᱱ ᱡᱮᱠᱷᱟ ᱦᱚᱨ ᱨᱮᱭ ᱫᱟᱜ ᱟᱠᱟᱫᱟ᱾ ᱟᱹᱣᱦᱟᱹ ᱠᱚᱜᱮ ᱦᱚᱭ ᱫᱟᱜ ᱦᱮᱡ ᱟᱠᱟᱱ ᱛᱮ ᱩᱢᱩᱞ ᱟᱠᱟᱱᱟ ᱠᱤᱱ ᱫᱷᱤᱨᱤ ᱠᱷᱚᱞ ᱨᱮ᱾ ᱩᱱ ᱚᱠᱛᱚ ᱛᱤᱱᱟᱹᱜ ᱦᱚᱲᱟᱜ ᱜᱟᱯᱟᱞᱢᱟᱨᱟᱣ ᱠᱤᱱ ᱟᱸᱡᱚᱢ ᱟᱠᱟᱫᱟ᱾ ᱧᱮᱞ ᱫᱚᱠᱤᱱ ᱯᱩᱱ ᱦᱚᱲ ᱢᱤᱫᱴᱟᱝ ᱵᱟᱠᱥᱚ ᱠᱚ ᱜᱚᱜ ᱟᱠᱟᱫᱟ᱾ ᱢᱟᱲᱟᱝ ᱢᱟᱲᱟᱝ ᱛᱮ ᱟᱠᱚᱨᱮᱱ ᱥᱚᱨᱫᱟᱨ᱾ ᱢᱤᱫ ᱴᱷᱮᱱ ᱫᱚᱦᱚ ᱠᱟᱛᱮ ᱚᱱᱟ ᱵᱟᱠᱥᱚ ᱠᱚ ᱡᱷᱤᱡᱮᱫ ᱵᱮᱲᱟ ᱨᱮ ᱫᱤᱱᱩ ᱫᱚ ᱥᱟᱨ ᱮ ᱟᱲᱟᱜ ᱟᱠᱟᱫᱟ᱾ ᱩᱱᱠᱩ ᱠᱩᱢᱵᱽᱲᱩ ᱵᱟᱲᱟᱭ ᱧᱟᱢ ᱠᱟᱛᱮ ᱠᱚ ᱞᱟᱹᱲᱦᱟᱹᱭ ᱟᱠᱟᱫᱟ, ᱢᱮᱱᱠᱷᱟᱱ ᱫᱤᱱᱩ ᱫᱩᱜᱤ ᱥᱟᱶ ᱵᱟᱝ ᱫᱟᱲᱮ ᱠᱟᱛᱮ ᱠᱚ ᱜᱚᱡ ᱦᱚᱪᱚ ᱟᱠᱟᱱᱟ᱾ ᱚᱱᱟ ᱫᱚ ᱠᱩᱢᱵᱽᱲᱩ ᱞᱮᱱᱟ ᱥᱟᱨᱚᱢ ᱯᱟᱨᱜᱟᱱᱟ ᱚᱲᱟᱜ ᱨᱮ᱾ ᱠᱩᱢᱵᱽᱲᱩ ᱟᱠᱟᱱ ᱠᱟᱛᱷᱟ ᱵᱟᱰᱟᱭᱮᱱ ᱠᱷᱟᱱ ᱡᱷᱚᱛᱚ ᱠᱚ ᱫᱷᱟᱣᱲᱟ ᱫᱷᱟᱹᱣᱲᱤ ᱠᱚ ᱫᱟᱹᱲ ᱟᱠᱟᱫᱟ ᱜᱚᱴᱟ ᱥᱮᱫ᱾ ᱛᱤᱱᱟᱹᱜ ᱫᱚ ᱵᱤᱨ ᱦᱚᱨ ᱥᱮᱫ ᱦᱚᱸᱠᱚ ᱫᱟᱹᱲ ᱟᱠᱟᱫᱟ᱾ ᱛᱤᱢᱤᱱ ᱥᱟᱺᱜᱤᱧ ᱨᱮᱠᱚ ᱧᱮᱞ ᱟᱠᱟᱫᱟ ᱵᱟᱠᱥᱚ ᱫᱚᱲᱚᱢ ᱟᱠᱟᱱᱟ, ᱚᱸᱰᱮ ᱯᱩᱱ ᱦᱚᱲ ᱫᱚᱠᱚ ᱜᱚᱡ ᱟᱠᱟᱱᱟ ᱟᱨ ᱵᱟᱨ ᱦᱚᱲ ᱫᱚ ᱪᱮᱛᱟ ᱠᱤᱱ ᱟᱫ ᱟᱠᱟᱱᱟ᱾ ᱦᱚᱲ ᱠᱚ ᱪᱤᱱᱦᱟᱹᱣ ᱟᱠᱟᱫ ᱠᱤᱱᱟ ᱩᱱᱠᱤᱱ ᱫᱚ ᱫᱤᱱᱩ ᱫᱩᱜᱤ ᱠᱟᱱᱟ ᱠᱤᱱ ᱢᱮᱱᱛᱮ᱾ ᱡᱷᱚᱛᱚ ᱦᱚᱲ ᱢᱮᱥᱟ ᱠᱟᱛᱮ ᱟᱹᱠᱤᱱ ᱠᱚ ᱪᱮᱸᱜᱷᱟ ᱟᱠᱟᱫ ᱠᱤᱱᱟ᱾ ᱟᱹᱠᱤᱱ ᱴᱷᱮᱫ ᱠᱷᱚᱱ ᱡᱷᱚᱛᱚ ᱠᱟᱛᱷᱟ ᱟᱸᱡᱚᱢ ᱠᱟᱛᱮ ᱡᱷᱚᱛᱚ ᱠᱚ ᱛᱷᱩᱢᱟᱹᱱ ᱟᱠᱟᱫ ᱠᱤᱱᱟ᱾ ᱨᱟᱹᱥᱠᱟᱹ ᱨᱮᱭᱟᱝ ᱵᱮᱣᱨᱟ ᱠᱟᱥᱢᱟᱨ ᱢᱟᱹᱡᱷᱤ ᱴᱷᱮᱱ ᱦᱚᱸ ᱥᱮᱴᱮᱨ ᱟᱠᱟᱱᱟ᱾ ᱫᱤᱱᱩ ᱫᱩᱜᱤᱭᱟᱜ ᱠᱟᱹᱨᱫᱷᱟᱹᱱᱤ ᱧᱮᱞ ᱠᱟᱛᱮ ᱟᱠᱚ ᱟᱠᱚ ᱵᱷᱤᱛᱨᱤ ᱨᱮᱭᱟᱝ ᱟᱯᱟᱲᱤᱥ ᱡᱚᱛᱚ ᱠᱚ ᱦᱤᱲᱤᱧ ᱟᱠᱟᱫᱟ ᱟᱨ ᱠᱚ ᱡᱚᱲ ᱠᱟᱫ ᱠᱤᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾